ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱟ ᱥᱟᱱᱟᱢ ᱠᱚ ᱜᱩᱰ ᱢᱚᱨᱱᱤᱝ᱾ ᱟᱨ ᱛᱤᱦᱤᱧ ᱫᱚ ᱟᱹᱰᱤ ᱟᱨᱞᱤ ᱢᱚᱨᱱᱤᱝ ᱵᱷᱞᱚᱜᱤᱝ ᱥᱴᱟᱨᱴ ᱦᱩᱭ ᱠᱟᱱᱟ, ᱠᱤᱭᱩᱸᱠᱤ ᱛᱤᱦᱤᱧ ᱫᱚ ᱣᱟᱯᱟᱥ ᱚᱲᱟᱜ ᱥᱮᱫ ᱨᱩᱣᱟᱹᱲᱚᱜ ᱦᱩᱭᱩᱜ ᱠᱟᱱᱟ, ᱚᱱᱟ ᱤᱭᱟᱹ ᱛᱮᱜᱮ ᱵᱷᱳᱨ ᱨᱮ ᱵᱮᱨᱮᱫ ᱦᱩᱭ ᱠᱟᱱᱟ᱾ ᱟᱨ ᱪᱮᱠ ᱟᱣᱩᱴ ᱴᱷᱤᱠ ᱠᱮᱫᱟᱞᱮ, ᱱᱤᱛᱚᱜ ᱫᱚ ᱥᱟᱢᱟᱱ ᱠᱚᱦᱚᱸ ᱯᱮᱠ ᱴᱷᱤᱠ ᱦᱩᱭᱱᱟ᱾ ᱱᱤᱛᱚᱜ ᱫᱚ ᱩᱰᱩᱠᱚᱜ ᱦᱩᱭᱩᱜᱼᱟ ᱮᱭᱟᱨᱯᱳᱨᱴ ᱞᱟᱹᱜᱤᱫ, ᱠᱤᱭᱩᱸᱠᱤ ᱦᱟᱱᱛᱮ ᱞᱮᱴ ᱢᱟᱪᱷᱟ ᱯᱷᱞᱟᱭᱤᱴ ᱞᱮ ᱵᱩᱠ ᱮᱫ ᱛᱟᱦᱮᱸ ᱠᱷᱟᱱ ᱢᱟ ᱫᱚᱥᱟᱨ ᱦᱤᱞᱳᱜ ᱚᱲᱟᱜ ᱞᱮ ᱛᱤᱭᱳᱜ ᱮᱫ ᱛᱟᱦᱮᱱᱟ, ᱟᱨ ᱱᱚᱣᱟ ᱟᱨᱞᱤ ᱢᱚᱨᱱᱤᱝ ᱨᱮᱭᱟᱜ ᱠᱷᱟᱱ ᱫᱚ ᱵᱚᱞᱮ ᱛᱤᱦᱤᱧ ᱜᱮ ᱦᱟᱸᱜ ᱚᱲᱟᱜ ᱥᱮᱴᱮᱨ ᱦᱩᱭᱩᱜᱼᱟ᱾ ᱚᱱᱟ ᱤᱭᱟᱹᱛᱮ ᱱᱚᱣᱟᱴᱟᱜ ᱯᱷᱞᱟᱭᱤᱴ ᱵᱩᱠ ᱦᱩᱭᱱᱟ᱾ ᱟᱨ ᱱᱚᱣᱟ ᱦᱳᱴᱮᱞ ᱨᱮᱦᱚᱸ ᱵᱟᱞᱮ ᱛᱟᱦᱮᱸ ᱵᱷᱟᱜᱟᱣ ᱞᱮᱱᱟ, ᱚᱱᱟ ᱵᱚᱞᱮ ᱩᱱᱟᱹᱜ ᱢᱚᱡᱽ ᱜᱮ ᱛᱟᱦᱮᱸ ᱠᱟᱱᱟ ᱥᱮ᱾ ᱢᱤᱫ ᱧᱤᱫᱟᱹ ᱨᱮ ᱛᱤᱱᱟᱹᱜ ᱮᱢ ᱮᱠᱥᱯᱞᱳᱨ ᱫᱟᱲᱮᱭᱟᱜᱼᱟ? ᱡᱟᱹᱥᱛᱤ ᱜᱳᱣᱟ ᱦᱚᱸ ᱮᱠᱥᱯᱞᱳᱨ ᱵᱟᱝ ᱦᱩᱭ ᱞᱮᱱᱟ, ᱯᱟᱨ ᱤᱱᱠᱟ ᱛᱮᱜᱮ ᱚᱯᱷᱤᱥ ᱨᱮᱭᱟᱜ ᱠᱟᱹᱢᱤ ᱠᱚ ᱤᱭᱟᱹᱛᱮ ᱡᱚᱞᱫᱤ ᱨᱩᱣᱟᱹᱲᱚᱜ ᱦᱩᱭᱩᱜ ᱠᱟᱱᱟ᱾ ᱟᱨ ᱱᱤᱛᱚᱜ ᱫᱚ ᱦᱮᱡ ᱥᱮᱴᱮᱨ ᱱᱟᱞᱮ ᱮᱭᱟᱨᱯᱳᱨᱴ ᱨᱮ᱾ ᱟᱨ ᱛᱷᱚᱲᱟ ᱥᱟ ᱜᱟᱲᱵᱟᱲ ᱦᱩᱭᱮᱱ ᱛᱟᱞᱮᱭᱟ, ᱧᱩᱛᱩᱢ ᱨᱮ ᱜᱟᱲᱵᱟᱲ, ᱧᱩᱛᱩᱢ ᱢᱚᱛᱞᱚᱵ ᱠᱩᱢᱟᱨ ᱡᱟᱭᱜᱟ ᱨᱮ ᱵᱟᱹᱵᱩ ᱟᱡ ᱯᱟᱯᱟ ᱟᱨ ᱵᱟᱹᱵᱩᱣᱟ ᱨᱮ ᱠᱩᱢᱟᱨ ᱵᱚᱫᱚᱞ ᱛᱮ KR ᱮ ᱞᱟᱜᱟᱣ ᱠᱮᱫ ᱛᱟᱞᱮᱭᱟ᱾ ᱴᱤᱠᱤᱴ ᱠᱟᱴᱟᱣ ᱥᱚᱢᱚᱭ ᱥᱮ ᱛᱚ ᱵᱟᱠᱚ ᱮᱢᱟᱣ ᱞᱮ ᱠᱟᱱ ᱛᱟᱦᱮᱸᱫ ᱵᱳᱨᱰᱤᱝ ᱯᱟᱥ, ᱵᱟᱹᱲᱤ ᱢᱩᱥᱠᱤᱞ ᱛᱮᱞᱮ ᱧᱟᱢ ᱠᱮᱫᱟ᱾ ᱛᱚ ᱚᱱᱠᱟ ᱜᱮ ᱡᱟᱦᱟᱸ ᱛᱤᱥ ᱡᱟᱦᱟᱸᱭ ᱴᱤᱠᱤᱴ ᱠᱚ ᱠᱟᱴᱟᱣ ᱠᱷᱟᱱ ᱫᱚ ᱯᱩᱨᱟᱹ ᱯᱷᱩᱞ ᱧᱩᱛᱩᱢ ᱜᱮ ᱚᱞᱚᱜ ᱦᱩᱭᱩᱜᱼᱟ, ᱵᱟᱠᱷᱟᱡ ᱫᱚ ᱚᱱᱮ ᱚᱱᱠᱟ ᱵᱟᱠᱚ ᱵᱚᱞᱚ ᱦᱚᱪᱚᱜᱼᱟ᱾ ᱚᱱᱠᱟ ᱵᱟᱝ ᱦᱩᱭ ᱵᱟᱲᱟ ᱟᱠᱟᱱ ᱛᱟᱦᱮᱸᱫ, ᱯᱟᱹᱦᱤᱞ ᱫᱷᱟᱣ ᱱᱚᱝᱠᱟ ᱜᱟᱲᱵᱟᱲ ᱦᱩᱭᱱᱟ᱾ ᱟᱨ ᱟᱫᱚ ᱱᱤᱛᱚᱜ ᱫᱚᱠᱚ ᱮᱢᱟᱜ ᱞᱮᱭᱟ, ᱛᱚ ᱱᱚᱰᱮ ᱞᱮ ᱡᱤᱨᱟᱹᱣ ᱠᱟᱱᱟ᱾ ᱱᱤᱛᱚᱜ ᱦᱚᱸ 1 ᱜᱷᱚᱱᱴᱟ ᱨᱮ ᱦᱮᱱᱟᱜ ᱯᱷᱞᱟᱭᱤᱴ, ᱟᱨ ᱵᱟᱹᱵᱩ ᱦᱚᱸᱭ ᱦᱤᱡᱩᱜ ᱠᱟᱱᱟ, ᱚᱠᱟ ᱥᱮᱫ ᱪᱟᱞᱟᱣ ᱠᱟᱱᱟ ᱚᱱᱛᱮ ᱨᱮ᱾ ᱵᱟᱹᱵᱩ ᱟᱡ ᱯᱟᱯᱟ ᱫᱩᱲᱩᱵ ᱠᱟᱱᱟᱭ ᱦᱳᱴᱮᱞ ᱨᱮ, ᱛᱷᱚᱲᱟ ᱵᱚᱦᱩᱛ ᱱᱟᱥᱛᱟ ᱠᱚ ᱠᱩᱞ ᱜᱚᱫ ᱞᱮ ᱛᱟᱦᱮᱱᱟ ᱦᱳᱴᱮᱞ ᱠᱷᱚᱱ, ᱚᱱᱟ ᱜᱮᱞᱮ ᱡᱚᱢ ᱠᱮᱫᱟ᱾ ᱚᱱᱟ ᱴᱤᱯᱤᱱ ᱜᱮᱭ ᱥᱟᱵ ᱠᱟᱜ ᱩᱱᱤ ᱫᱚ᱾ ᱫᱩ ᱜᱤᱰᱤ ᱦᱚᱴᱚ ᱠᱟᱜ ᱢᱮ, ᱫᱩ᱾ ᱯᱩᱨᱟᱹ ᱦᱮᱡ ᱮᱱᱟ᱾ ᱟᱨ ᱥᱮᱛᱟᱜ ᱨᱮ ᱵᱮᱨᱮᱫ ᱠᱟᱱᱛᱮ ᱛᱤᱦᱤᱧ ᱫᱚ ᱮᱠᱫᱚᱢ ᱜᱚᱥᱚ ᱜᱚᱥᱚ᱾ ᱵᱟᱭ ᱡᱟᱹᱯᱤᱫ ᱵᱷᱟᱜᱟᱣ ᱠᱟᱱ ᱛᱟᱦᱮᱱᱟ, ᱟᱨᱮ ᱵᱮᱨᱮᱫ ᱮᱱᱟ᱾ ᱵᱮᱨᱮᱫ ᱠᱮᱫᱮᱭᱟᱞᱤᱧ᱾ ᱦᱟᱸᱰᱮ ᱜᱟᱹᱰᱤ ᱠᱚ ᱤᱫᱤᱭᱮᱫ ᱠᱟᱱᱟ᱾ अरे, हम सो गए थे। तो कौन खाएगा? दीदी तो ना खाएगी। हम खाएंगे। हम खाएंगे। जब मैं ᱟᱨ ᱱᱤᱛᱚᱜ ᱫᱚᱞᱮ ᱦᱮᱡ ᱥᱮᱴᱮᱨ ᱠᱟᱱᱟ ᱦᱟᱭᱫᱨᱟᱵᱟᱫᱽ᱾ ᱛᱚ ᱯᱮᱴ ᱯᱩᱡᱟ ᱦᱩᱭᱩᱜ ᱠᱟᱱᱟ ᱥᱮᱛᱟᱜ ᱟᱹᱰᱤ ᱥᱮᱛᱟᱜ ᱥᱮ, ᱟᱨ ᱚᱱᱟ ᱮᱠᱮᱱ ᱦᱳᱴᱮᱞ ᱣᱟᱞᱟ ᱦᱚᱸ ᱵᱟᱨᱜᱟᱨ ᱜᱮᱠᱚ ᱮᱢ ᱮᱱᱟ ᱡᱚᱢᱟᱜ᱾ यहाँ पे तो बर्गर। हाँ, तुम खा रहा है बर्गर, हम दोनों तो नहीं, हम दोनों तो चावल खाएंगे। हम तो क्लासिक जिंजर कॉफी खाएंगे। पर बर्गर जैसे फूल जाओगे। ᱫᱚᱠᱟᱱ ᱨᱮ ᱪᱮᱫ ᱠᱚ ᱢᱮᱛᱟᱢ ᱠᱟᱱᱟ ᱵᱟᱹᱵᱩ? ᱢᱮᱛᱟᱭ ᱠᱟᱱᱟ ᱠᱚ ᱚᱠᱟ ᱞᱮᱠᱟ ᱢᱚᱴᱟᱜ ᱠᱟᱱᱟ᱾ नहीं, आप झूठ बोल रहे हो, नहीं बोल रहा था। काजू खरीद रहे थे वहाँ? हाँ? नहीं, पापा नहीं बोल रहा था ना। बोला था। नहीं, वो आप पहले का याद कर रहे हैं। नहीं बोला था ना पापा? ᱤᱱᱟᱹ ᱡᱚᱢ ᱠᱟᱛᱮ ᱡᱟᱝᱠ ᱯᱷᱩᱰ ᱱᱚᱣᱟ ᱜᱳᱣᱟ ᱨᱮ ᱥᱮ ᱮᱠᱫᱚᱢ ᱵᱚᱞᱮ ᱢᱚᱴᱟ ᱩᱛᱟᱹᱨ ᱠᱟᱱᱟ᱾ नहीं बोला था ना? देखो। नहीं बोला था पापा, पापा नहीं बोला था ना? हाँ, जबरदस्ती बोलने से थोड़े होगा। ᱦᱳᱭ, ᱱᱚᱣᱟ ᱠᱚ ᱡᱚᱢ ᱦᱩᱭᱩᱜ ᱠᱟᱱᱟ ᱛᱤᱦᱤᱧ ᱫᱚ ᱛᱤᱠᱤᱱ᱾ ᱦᱮᱸ? ᱟᱨ ᱱᱩᱭ ᱠᱷᱟᱹᱞᱤ ᱞᱮ ᱡᱷᱚᱜᱽᱲᱟᱜᱼᱟ, ᱱᱩᱭ ᱫᱚᱭ ᱦᱟᱹᱴᱤᱧ ᱜᱮ ᱵᱟᱭ ᱦᱟᱹᱴᱤᱧᱟ, ᱪᱤᱠᱟᱹ ᱪᱚ ᱩᱱᱟᱹᱜ ᱪᱩᱴᱷᱟ ᱨᱮ ᱜᱤᱫᱽᱨᱟᱹ ᱟᱠᱟᱱ᱾ क्योंकि पापा हर चीज भी उनको मांगते, लो आप ही खाओ। ᱚᱱᱮ ᱟᱫᱚ ᱩᱥᱟᱹᱫ ᱮᱱᱟ, ᱵᱟᱡᱮ ᱠᱚᱭᱮᱜ ᱢᱮ, ᱟᱢᱮᱢ ᱠᱚᱭᱮᱜ ᱞᱤᱧ ᱛᱟᱦᱮᱸ ᱱᱚᱣᱟ, ᱦᱮᱸ? तो बोले खाओगे कि नहीं खाओगे? पूछे खाओगे कि नहीं, थोड़ी ना मांग रहे। बोलते थे, खुद खाते। गरम है? ᱫᱟᱠᱟ ᱠᱟᱱᱟ ᱱᱚᱣᱟ ᱫᱚ᱾ ᱦᱩᱭᱱᱟ ᱱᱤᱛᱚᱜ ᱫᱚ, ᱟᱫᱚ ᱱᱚᱣᱟ ᱮᱭᱟᱨᱯᱳᱨᱴ ᱞᱮ ᱫᱟᱬᱟ ᱵᱟᱲᱟᱭ ᱠᱟᱱᱟ ᱱᱤᱛᱚᱜ ᱫᱚ᱾ ᱱᱚᱸᱰᱮᱱᱟᱜ ᱦᱚᱸ ᱞᱟᱹᱴᱩ ᱜᱮᱭᱟ ᱦᱟᱭᱫᱨᱟᱵᱟᱫᱽ ᱮᱭᱟᱨᱯᱳᱨᱴ᱾ ᱚᱠᱟ ᱥᱮᱫ ᱪᱚ ᱵᱟᱹᱵᱩ ᱫᱚ, ᱩᱱᱤ ᱫᱚ ᱠᱷᱟᱹᱞᱤ ᱴᱚᱭ ᱟᱨ ᱴᱚᱭ, ᱛᱚ ᱚᱱᱟ ᱥᱮᱸᱫᱽᱨᱟ ᱜᱮ ᱟᱨᱦᱚᱸ ᱪᱟᱞᱟᱣ ᱠᱟᱱᱟ᱾ ᱯᱟᱨ ᱛᱤᱦᱤᱧ ᱫᱚ ᱵᱟᱹᱞᱤᱧ ᱦᱟᱛᱟᱣ ᱮᱭᱟ, ᱠᱷᱟᱹᱞᱤ ᱦᱟᱛᱟᱣ ᱦᱚᱪᱚᱭᱮᱫ ᱞᱤᱧᱟᱹ, ᱟᱭᱢᱟᱭ ᱦᱟᱛᱟᱣ ᱦᱚᱪᱚ ᱠᱟᱹᱞᱤᱧ ᱠᱟᱱᱟ᱾ ᱚᱠᱟᱭᱱᱟᱭ? ᱩᱥᱟᱹᱫ ᱛᱮ ᱪᱟᱞᱟᱣ ᱱᱟ? ᱦᱮᱸ? ᱩᱥᱟᱹᱫ ᱛᱮ? ᱚᱠᱚᱭ ᱢᱤᱫ ᱫᱚ ᱱᱚᱰᱮ ᱧᱮᱞ ᱛᱮ ᱟᱫᱚ ᱯᱟᱸᱡᱟ ᱦᱟᱛᱟᱲᱟ᱾ ᱱᱚᱰᱮ ᱫᱚ ᱮᱱᱟᱱ ᱢᱟ ᱱᱚᱰᱮ ᱦᱚᱸᱵᱚ ᱞᱟᱭᱤᱱ ᱠᱟᱱ ᱛᱟᱦᱮᱸᱫ, ᱱᱤᱛᱚᱜ ᱫᱚ ᱱᱚᱰᱮ ᱫᱚ ᱵᱟᱠᱚ ᱪᱮᱠ ᱮᱫᱟ᱾ ᱜᱳᱣᱟ ᱠᱷᱚᱱ ᱦᱤᱡᱩᱜ ᱥᱚᱢᱚᱭ ᱠᱚ ᱪᱮᱠ ᱠᱮᱫ ᱞᱮᱭᱟ ᱱᱚᱛᱮ ᱨᱮᱦᱚᱸ, ᱵᱚᱞᱚᱜ ᱞᱟᱦᱟ ᱨᱮᱦᱚᱸ, ᱯᱷᱞᱟᱭᱤᱴ ᱵᱚᱞᱚᱜ ᱞᱟᱦᱟ ᱨᱮᱦᱚᱸ, ᱯᱟᱨ ᱱᱚᱣᱟᱴᱟᱜ ᱫᱚ ᱵᱟᱠᱚ ᱪᱮᱠ ᱮᱫ ᱞᱮᱭᱟ᱾ ᱥᱮ ᱠᱚ ᱪᱮᱠ ᱮᱫ ᱠᱟᱱ ᱜᱮᱭᱟ᱾ ᱪᱮᱠ ᱦᱳ ᱨᱟᱦᱟ ᱦᱟᱭ, ᱱᱟᱦᱤ ᱦᱳ ᱨᱟᱦᱟ ᱦᱟᱭ, ᱠᱷᱟᱹᱞᱤ ᱜᱮᱭᱟ, ᱤᱥᱠᱟ ᱢᱚᱛᱞᱚᱵ ᱵᱟᱝ ᱦᱩᱭᱩᱜ ᱠᱟᱱᱟ᱾ ᱫᱟᱞᱟ᱾ ᱱᱩᱭ ᱢᱟ ᱟᱹᱣᱨᱤ ᱯᱷᱞᱟᱭᱤᱴ ᱞᱟᱲᱟᱜ ᱠᱷᱚᱡ ᱜᱮ ᱡᱟᱹᱯᱤᱫ ᱠᱟᱱ ᱛᱟᱞᱮᱭᱟ᱾ ᱥᱮᱛᱟᱜ ᱨᱮ ᱵᱮᱨᱮᱫ ᱤᱭᱟᱹᱛᱮ ᱵᱟᱝ? ᱟᱨ ᱱᱤᱛᱚᱜ ᱫᱚ ᱟᱨᱦᱚᱸ ᱯᱷᱞᱟᱭᱤᱴ ᱤᱭᱟᱹ ᱠᱟᱱᱟ, ᱱᱚᱰᱮ ᱦᱟᱭᱫᱨᱟᱵᱟᱫᱽ ᱠᱷᱚᱡ ᱩᱰᱩᱠᱚᱜ ᱦᱩᱭᱩᱜ ᱠᱟᱱᱟ ᱴᱮᱠ ᱚᱯᱷ ᱞᱟᱹᱜᱤᱫ᱾ The fluorescent strips on the floor will guide you to ᱪᱟᱹᱞᱩ ᱠᱮᱫᱟ ᱠᱚ᱾ In case of an emergency landing, slide ᱯᱩᱨᱟᱹ ᱞᱩᱛᱩᱨ ᱦᱟᱹᱥᱩᱭᱮᱭᱟ ᱥᱮ, ᱯᱩᱨᱟᱹ ᱞᱩᱛᱩᱨ ᱨᱮ ᱮᱥᱮᱫ ᱠᱮᱫ ᱛᱟᱭᱟ ᱩᱱᱤ᱾ ᱨᱟᱠᱟᱵᱚᱜ ᱠᱟᱱᱟ ᱦᱟᱸᱜ᱾ ᱯᱷᱟᱭᱱᱟᱞᱤ ᱛᱟᱦᱞᱮ ᱵᱟᱹᱵᱩ ᱫᱚ ᱥᱮᱴᱮᱨ ᱮᱱᱟ᱾ ᱚᱠᱟᱭᱮᱱᱟ ᱵᱟᱹᱵᱩ? ᱥᱮᱴᱮᱨ ᱮᱱᱟᱞᱮ ᱫᱩᱨᱜᱟᱯᱩᱨ᱾ ᱟᱨ ᱱᱤᱛᱚᱜ ᱫᱚ ᱱᱚᱰᱮ ᱠᱷᱚᱱ ᱚᱲᱟᱜ ᱪᱟᱞᱟᱜ ᱦᱩᱭᱩᱜᱼᱟ᱾ ᱢᱤᱫ ᱫᱤᱱ ᱨᱮᱜᱮ ᱞᱮ ᱥᱮᱴᱮᱨ ᱮᱱᱟ ᱱᱤᱭᱟᱹ ᱫᱷᱟᱣ ᱫᱚ᱾ ᱩᱥᱟᱹᱨᱟ ᱧᱚᱜ ᱛᱟᱦᱮᱸ ᱠᱟᱱᱟ ᱯᱷᱞᱟᱭᱤᱴ, ᱡᱟᱹᱥᱛᱤ ᱠᱟᱱᱮᱠᱴᱤᱝ ᱯᱷᱞᱟᱭᱤᱴ ᱨᱮ ᱵᱚᱞᱮ ᱡᱟᱹᱥᱛᱤ ᱥᱚᱢᱚᱭ ᱵᱟᱝ ᱛᱟᱦᱮᱸ ᱠᱟᱱᱟ, ᱩᱥᱟᱹᱨᱟ ᱨᱮᱞᱮ ᱥᱮᱴᱮᱨ ᱮᱱᱟ ᱚᱱᱟᱛᱮ᱾ ᱛᱤᱦᱤᱧ ᱢᱟᱠᱚ ᱛᱟᱲᱟᱢ ᱤᱫᱤ ᱦᱚᱪᱚᱭᱮᱫ ᱞᱮᱭᱟ, ᱯᱷᱮᱰ ᱠᱟᱛᱮ ᱵᱟᱠᱚ ᱫᱮᱡ ᱤᱫᱤᱭᱟ ᱚᱱᱟ ᱜᱟᱹᱰᱤ ᱛᱮ ᱦᱟᱸᱥᱠᱟ ᱞᱟᱹᱜᱤᱫ᱾ ᱟᱫᱚ ᱛᱤᱦᱤᱧ ᱦᱚᱸ ᱜᱟᱹᱰᱤ ᱪᱟᱞᱟᱜ ᱠᱟᱱᱟ ᱚᱱᱟ ᱴᱨᱚᱞᱤ ᱛᱮ, ᱟᱹᱰᱤ ᱢᱚᱡᱽ ᱮ ᱟᱹᱭᱠᱟᱹᱣᱟ᱾ ᱟᱨ ᱵᱚᱪᱷᱚᱨ ᱨᱮ ᱢᱤᱫ ᱵᱟᱨ ᱫᱷᱟᱣ ᱜᱮ ᱴᱨᱟᱵᱷᱮᱞ ᱦᱩᱭᱩᱜ ᱠᱟᱱ ᱯᱷᱞᱟᱭᱤᱴ ᱛᱮ, ᱚᱱᱟᱛᱮ ᱫᱮᱡ ᱠᱟᱱᱟ᱾ मज़ा आ रहा है बाबू, ऐसा ना, मज़ा आ रहा है। ᱟᱨ ᱤᱧ ᱫᱚᱧ ᱴᱷᱮᱞᱟᱣ ᱤᱫᱤᱭᱮᱫ ᱛᱟᱞᱮᱭᱟ᱾ ᱴᱷᱤᱠ ᱠᱟᱱᱟ, ᱟᱞᱮ ᱤᱫᱤ ᱞᱮ ᱞᱟᱹᱜᱤᱫ᱾ ᱪᱚᱞᱚ᱾ ᱫᱤᱫᱤ ᱛᱟᱠᱚ ᱵᱟᱢ ᱯᱷᱳᱱ ᱠᱟᱜ ᱠᱚᱣᱟ? ᱦᱮᱸ? ᱫᱤᱫᱤ ᱛᱟᱠᱚ ᱵᱟᱢ ᱯᱷᱳᱱ ᱠᱟᱜ ᱠᱚᱣᱟ? ᱦᱮᱡ ᱠᱟᱱ ᱞᱮ? ᱵᱟᱹᱧ ᱯᱷᱳᱱ ᱠᱟᱜ ᱠᱚᱣᱟ ᱤᱧ ᱦᱚᱸ᱾ ᱪᱮᱫ ᱵᱮᱜᱽ ᱵᱟᱭ ᱥᱟᱵ ᱫᱟᱲᱮᱭᱟᱜᱼᱟ, ᱟᱨ ᱱᱤᱛᱚᱜ ᱫᱚ ᱱᱚᱣᱟᱭ ᱥᱟᱵ ᱠᱟᱜᱼᱟ ᱵᱚᱞᱮ᱾ ᱦᱳᱭ, ᱪᱚᱞᱚ᱾ ᱞᱟᱦᱟᱨᱮ ᱢᱚᱱᱳᱡᱽ ᱦᱮᱡ ᱠᱟᱱᱟ ᱥᱮ, ᱛᱚ ᱟᱹᱰᱤ ᱡᱷᱟᱹᱞ ᱨᱮ ᱜᱟᱹᱰᱤ ᱛᱤᱸᱜᱩ ᱠᱮᱫᱟ, ᱞᱟᱦᱟ ᱦᱚᱪᱚ, ᱞᱟᱦᱟ ᱦᱚᱪᱚ ᱠᱮᱫᱮ ᱠᱤ᱾ ᱞᱟᱦᱟᱨᱮ ᱦᱮᱡ ᱠᱟᱱᱟ᱾ ᱚᱸᱰᱮ ᱫᱚ ᱵᱟᱹᱱᱩᱜᱼᱟ ᱤᱭᱟᱹ ᱫᱚ, ᱦᱟᱝ? ᱦᱟᱱᱮ ᱦᱟᱱᱟ ᱴᱨᱚᱞᱤ ᱜᱮ ᱵᱟᱭ ᱵᱟᱹᱜᱤᱭᱟᱜ ᱠᱟᱱᱟ ᱚᱸᱰᱮ᱾ ᱟᱹᱰᱤ ᱢᱚᱡᱽ ᱟᱹᱭᱠᱟᱹᱣ᱾ बैठो, बैठो, बैठो। अरे तुम उसी से, मतलब चाचा को बोलता, खेल के लाता तुमको। आ गया था स्टॉप। बाबू ले जाता तुमको। बंद करो, बंद। खिड़की क्यों नहीं खोल रहा? मजा आया? हाँ। खेलने गए थे, खेलने के लिए? ᱤᱧᱟᱹᱜ ᱦᱩᱭ ᱫᱚ ᱚᱱᱟ ᱮᱢᱟ ᱫᱮᱱᱟᱭ᱾ ᱟᱨ ᱱᱤᱛᱚᱜ ᱫᱚᱞᱮ ᱦᱮᱡ ᱠᱟᱱᱟ ᱦᱳᱭ ᱯᱟᱦᱟᱲ ᱵᱟᱹᱵᱩ ᱴᱷᱮᱡ᱾ ᱱᱚᱣᱟ ᱦᱳᱴᱮᱞ ᱨᱮ ᱫᱟᱠᱟ ᱞᱮ ᱡᱚᱢ ᱛᱚᱨᱟᱭ ᱞᱟᱹᱜᱤᱫ᱾ ᱟᱨᱮ, ᱤᱱᱠᱟ ᱛᱮᱜᱮ ᱵᱮᱯᱨᱚᱪᱟᱨ ᱛᱮᱜᱮ ᱪᱟᱞᱟᱜ ᱠᱟᱱᱟ ᱯᱟᱦᱟᱲ ᱫᱚᱠᱟᱱ᱾ ᱦᱳᱴᱮᱞ ᱱᱟ᱾ ᱵᱳᱨᱰ ᱠᱚᱧ ᱯᱷᱳᱴᱳᱭ ᱛᱟᱢᱟ, ᱦᱟᱸ᱾ ᱱᱟᱞᱟ ᱨᱳᱰ ᱨᱮ᱾ ᱱᱚᱸᱰᱮ ᱱᱟᱞᱟ ᱯᱟᱨᱚᱢ ᱠᱟᱛᱮ ᱡᱟᱹᱱᱤᱡ ᱦᱮᱱᱟᱜᱼᱟ ᱥᱮ ᱵᱟᱹᱧ ᱵᱩᱡᱷᱟᱹᱣ ᱞᱮᱫ ᱦᱚᱸᱜᱼᱚᱭ᱾ ᱫᱮᱣᱟᱱᱚᱱᱫ hotel and family restaurant. ᱵᱟᱝ, ᱚᱞ ᱫᱚ ᱵᱟᱝ ᱧᱮᱞ ᱧᱟᱢᱚᱜ ᱠᱟᱱᱟ, ᱫᱷᱩᱣᱟᱹ ᱛᱮ ᱯᱩᱨᱟᱹ ᱮᱥᱮᱫ ᱠᱟᱱᱟ᱾ ᱱᱟᱞᱟ, ᱤᱭᱟᱹ, ᱫᱩᱢᱠᱟ ᱱᱟᱞᱟ ᱨᱳᱰ ᱨᱮ ᱦᱮᱱᱟᱜᱼᱟ ᱥᱮ ᱱᱟᱞᱟ ᱯᱟᱨᱚᱢ ᱠᱟᱛᱮ ᱦᱮᱱᱟᱜᱼᱟ ᱥᱮ ᱱᱟᱞᱟ ᱟᱹᱣᱨᱤ ᱯᱟᱨᱚᱢᱚᱜ ᱨᱮ? ᱢᱟᱱᱮ ᱱᱟᱞᱟ ᱟᱨ ᱤᱭᱟᱹ ᱢᱚᱦᱮᱥᱢᱩᱱᱰᱟ ᱵᱤᱪ ᱨᱮ᱾ ᱱᱟᱞᱟ ᱟᱨ ᱢᱚᱦᱮᱥᱢᱩᱱᱰᱟ ᱵᱤᱪ ᱨᱮ᱾ ᱱᱟᱞᱟ ᱢᱚᱦᱮᱥᱢᱩᱱᱰᱟ ᱨᱳᱰ ᱨᱮ ᱱᱚᱣᱟ ᱫᱷᱟᱵᱟ ᱠᱟᱱᱟ᱾ ᱢᱚᱡᱽ ᱜᱮ ᱫᱟᱠᱟ ᱩᱛᱩ ᱧᱟᱢᱚᱜᱼᱟ, ᱵᱷᱮᱡᱽ ᱮᱱᱰ ᱱᱚᱱ ᱵᱷᱮᱡᱽ ᱵᱟᱱᱟᱨ ᱧᱟᱢᱚᱜ ᱠᱟᱱᱟ᱾ ᱛᱚ ᱟᱞᱮ ᱦᱚᱸ ᱱᱚᱝᱠᱟ ᱛᱮᱞᱮ ᱛᱟᱵᱚᱜ ᱠᱟᱱᱟ ᱥᱮ ᱱᱤᱛᱚᱜ ᱫᱚ, ᱟᱫᱚ ᱱᱚᱸᱰᱮ ᱜᱮᱞᱮ ᱡᱚᱢ ᱛᱚᱨᱟᱭᱮᱫ ᱠᱟᱱᱟ, ᱚᱱᱟᱛᱮ ᱵᱷᱤᱰᱤᱭᱳᱧ ᱵᱮᱱᱟᱣ ᱮᱫᱟ᱾ ᱦᱮᱸ, ᱢᱟᱪᱷ ᱵᱷᱟᱛ ᱞᱮ ᱡᱚᱢ ᱫᱟ ᱯᱟᱦᱟᱲ ᱵᱟᱹᱵᱩᱣᱟᱜ ᱤᱭᱟᱹ, ᱦᱳᱴᱮᱞ ᱨᱮ᱾ ᱥᱤᱵᱤᱞ ᱜᱮᱠᱚ ᱩᱛᱩ ᱟᱠᱟᱫᱼᱟ, ᱦᱮᱸ, ᱟᱹᱞᱩ ᱠᱚᱦᱚᱸ᱾ ᱡᱚᱛᱚ ᱜᱮ ᱥᱤᱵᱤᱞ ᱠᱟᱱ ᱜᱮᱭᱟ᱾ ᱫᱟᱠᱟ ᱠᱟᱛᱮ ᱤᱧ ᱱᱤᱛᱚᱜ ᱯᱷᱟᱭᱱᱟᱞᱤ ᱚᱲᱟᱜ ᱥᱮᱴᱮᱨ ᱦᱩᱭᱱᱟ᱾ ᱚᱲᱟᱜ ᱥᱮᱴᱮᱨ ᱥᱟᱶᱛᱮ ᱱᱚᱜᱼᱚᱭ ᱡᱩᱨᱩᱜ ᱦᱩᱭᱩᱜ ᱠᱟᱱᱟ᱾ ᱟᱨ ᱦᱟᱱᱛᱮ ᱨᱮᱢᱟ ᱟᱹᱰᱤ ᱢᱚᱡᱽ ᱮᱠᱫᱚᱢ ᱥᱤᱛᱩᱝ ᱜᱮ ᱟᱹᱭᱠᱟᱹᱜ ᱠᱟᱱ ᱛᱟᱦᱮᱱᱟ᱾ ᱴᱷᱤᱠ ᱜᱮ ᱟᱹᱭᱠᱟᱹᱣ ᱮᱱᱟ ᱜᱳᱣᱟ, ᱢᱚᱛᱞᱚᱵ ᱴᱷᱟᱱᱰᱟ ᱨᱮ ᱜᱟᱨᱢᱤ ᱨᱮᱭᱟᱜ ᱢᱟᱡᱟ ᱦᱟᱛᱟᱣ ᱦᱩᱭᱱᱟ, ᱢᱚᱡᱽ ᱜᱮ, ᱢᱚᱡᱽ ᱜᱮ ᱵᱩᱡᱷᱟᱹᱣ ᱮᱱᱟ᱾ ᱯᱟᱨ ᱚᱱᱟ ᱵᱤᱪ ᱠᱚ ᱵᱟᱞᱮ ᱫᱟᱬᱟ ᱞᱮᱫᱟ ᱡᱟᱹᱥᱛᱤ, ᱛᱟᱭᱚᱢ ᱛᱮ ᱦᱟᱨᱟᱣᱮᱱ ᱠᱷᱟᱡ ᱠᱚ ᱥᱮ ᱵᱟᱹᱵᱩ ᱟᱡ ᱯᱟᱯᱟᱭ ᱢᱮᱱᱫᱟ, "ᱫᱮᱞᱟ ᱵᱚ ᱚᱲᱟᱜ ᱛᱮ", ᱚᱯᱷᱤᱥ ᱨᱮᱭᱟᱜ ᱠᱟᱹᱢᱤ ᱫᱤᱥᱟᱹᱭᱮᱫᱟ᱾ ᱛᱚ ᱚᱱᱟᱛᱮ ᱡᱚᱞᱫᱤ ᱞᱮ ᱨᱤᱴᱟᱨᱱ ᱦᱮᱡ ᱮᱱᱟ᱾ ᱮᱭᱥᱮ ᱢᱟ ᱠᱷᱮᱞ ᱢᱟ ᱵᱟᱠᱷᱟᱱ 15 ᱛᱟᱹᱨᱤᱠᱷ ᱦᱟᱹᱵᱤᱡ ᱛᱟᱦᱮᱸ ᱠᱟᱱᱟ᱾ ᱚᱠᱚᱭ ᱠᱚ ᱡᱤᱛᱟᱹᱣ ᱤᱫᱤᱜ ᱠᱟᱱᱟ ᱩᱱᱠᱩ ᱫᱚ ᱢᱟᱱᱮ 15 ᱛᱟᱹᱨᱤᱠᱷ ᱯᱟᱥᱮᱡ ᱯᱷᱟᱭᱱᱟᱞ ᱦᱩᱭᱩᱜᱼᱟ ᱦᱟᱸᱜ᱾ ᱟᱨ ᱱᱤᱛᱚᱜ ᱫᱚ ᱱᱚᱜᱼᱚ ᱱᱚᱣᱟᱧ ᱤᱭᱟᱹ ᱦᱚᱪᱚ ᱞᱮᱫᱼᱟ, ᱜᱟᱞᱟᱝ ᱦᱚᱪᱚ ᱞᱮᱫ ᱤᱧ ᱩᱵ ᱨᱮ᱾ ᱛᱚ ᱱᱚᱣᱟ ᱜᱤᱧ ᱪᱷᱟᱰᱟᱣ ᱦᱚᱪᱚᱭᱮᱫᱮ ᱠᱟᱱᱟ᱾ ᱫᱤᱫᱤ, ᱦᱚᱞᱟ ᱠᱷᱚᱱ ᱤᱧ ᱞᱟᱜᱟᱣ ᱠᱟᱜᱼᱟ, ᱦᱚᱞᱟ ᱨᱤᱧ ᱞᱟᱜᱟᱣ ᱦᱚᱪᱚ ᱠᱟᱜᱼᱟ᱾ ᱯᱩᱨᱟᱹ ᱠᱚ ᱞᱟᱜᱟᱣ ᱦᱚᱪᱚᱭᱮᱫᱟ᱾ ᱱᱤᱭᱟᱹ ᱫᱚ ᱵᱟᱝ ᱤᱭᱟᱹ, ᱱᱟᱹᱠᱤᱡ ᱡᱚᱠᱷᱮᱡ ᱫᱚ ᱵᱷᱮᱜᱟᱨ ᱠᱟᱜ ᱠᱟᱱ ᱛᱟᱦᱮᱸᱫ᱾ ᱵᱷᱮᱜᱟᱨᱮᱫ ᱠᱟᱱ ᱛᱟᱦᱮᱸ᱾ ᱦᱚᱞᱟ, ᱛᱤᱦᱤᱧ ᱜᱮ ᱵᱟᱹᱧ ᱱᱟᱹᱠᱤᱡ ᱠᱟᱱ ᱛᱟᱦᱮᱸᱫ᱾ ᱚᱱᱠᱟ ᱢᱚᱡᱽ ᱜᱮ ᱥᱟᱱᱟᱢ ᱦᱚᱲ ᱠᱚ ᱞᱟᱜᱟᱣ ᱠᱟᱱ ᱛᱟᱦᱮᱸᱫ, ᱛᱚ ᱵᱟᱢ ᱚᱱᱠᱟ ᱦᱚᱪᱚᱭᱟ ᱱᱮ ᱦᱚᱲ ᱦᱚᱸ᱾ ᱟᱨᱦᱚᱸ ᱛᱤᱥ ᱪᱚ ᱪᱟᱞᱟᱜ ᱦᱩᱭᱩᱜ ᱥᱮ ᱵᱟᱝ ᱪᱟᱞᱟᱜ ᱦᱩᱭᱩᱜ ᱚᱱᱛᱮ᱾ ᱚᱱᱟᱛᱮ ᱡᱚᱛᱚ ᱟᱨ ᱵᱤᱪᱮᱥ ᱩᱱᱟᱹᱜ ᱵᱟᱞᱮ ᱫᱟᱬᱟ ᱞᱮᱫᱟ, ᱵᱟᱨᱭᱟ ᱯᱮᱭᱟ ᱜᱮᱞᱮ ᱫᱟᱬᱟ ᱠᱮᱫᱟ᱾ ᱟᱨ ᱢᱟᱱᱮ ᱟᱭᱢᱟ ᱰᱷᱮᱨ ᱮᱠᱴᱤᱵᱷᱤᱴᱤ ᱠᱚ ᱵᱟᱞᱮ ᱪᱮᱠᱟ ᱞᱮᱫᱟ᱾ ᱥᱚᱢᱚᱭ ᱠᱚᱢ ᱧᱚᱜ ᱮᱱᱟ ᱟᱞᱮ ᱴᱷᱮᱱ᱾ ᱞᱟᱦᱟ ᱢᱟ ᱵᱟᱹᱵᱩ ᱟᱡ ᱯᱟᱯᱟ ᱜᱟᱛᱮ ᱤᱭᱟᱹᱛᱮ ᱵᱟᱹᱞᱤᱧ ᱫᱟᱬᱟᱭᱮᱫ ᱠᱟᱱ ᱛᱟᱦᱮᱱᱟ, ᱛᱟᱭᱚᱢ ᱛᱮᱠᱷᱟᱱ ᱢᱟ ᱠᱟᱹᱢᱤ ᱫᱤᱥᱟᱹ ᱛᱮ ᱚᱲᱟᱜ ᱜᱮᱞᱮ ᱦᱮᱡ ᱜᱚᱫ ᱮᱱᱟ ᱡᱚᱞᱫᱤ ᱢᱟᱪᱷᱟ᱾ ᱟᱨ ᱵᱟᱹᱵᱩᱣᱟᱜ ᱦᱚᱸᱛᱚ ᱥᱠᱩᱞ ᱦᱚᱸ ᱟᱭᱢᱟ ᱫᱤᱱ ᱪᱷᱩᱴᱟᱹᱜᱼᱟ, ᱚᱱᱟ ᱤᱭᱟᱹ ᱛᱮᱦᱚᱸ ᱞᱮ ᱦᱮᱡ ᱜᱚᱫ ᱮᱱᱟ ᱡᱚᱞᱫᱤ᱾ ᱛᱚ ᱪᱚᱞᱚ, ᱢᱚᱡᱽ ᱜᱮ ᱚᱲᱟᱜ ᱥᱮᱴᱮᱨ ᱦᱩᱭᱱᱟ᱾ ᱠᱩᱥᱤᱭᱟᱜ ᱠᱷᱟᱱ ᱯᱮ ᱱᱤᱭᱟᱹ ᱵᱞᱚᱜ ᱫᱚ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱫᱤᱫᱤ ᱛᱤᱱᱟᱹᱜ ᱜᱷᱟᱹᱲᱤᱡ ᱪᱷᱟᱰᱟᱣ ᱛᱤᱧᱟᱹ ᱦᱟᱸᱜ᱾ ᱪᱷᱟᱰᱟᱣ ᱜᱚᱫᱚᱜ ᱠᱟᱱ ᱜᱮᱭᱟ? ᱮᱦᱚᱵ ᱨᱮᱫᱚ ᱤᱭᱟᱹ ᱛᱚ ᱪᱷᱟᱰᱟᱜ ᱠᱟᱱᱟ᱾ ᱴᱷᱤᱠ ᱜᱮᱭᱟ, ᱢᱟ ᱛᱚᱵᱮ ᱡᱚᱛᱚ ᱠᱚ ᱜᱩᱰ ᱱᱟᱭᱤᱴ ᱟᱨ ᱟᱹᱰᱤ ᱟᱹᱰᱤ ᱡᱚᱦᱟᱨ᱾